ᱱᱩᱭ ᱦᱚᱸᱭ ᱯᱟᱲᱟᱣᱱᱟ ᱠᱷᱤᱨᱯᱩᱨᱤ᱾ ᱜᱤᱫᱽᱨᱟᱹᱭ ᱡᱚᱢ ᱛᱤᱧᱟ᱾ ᱱᱚᱣᱟ ᱦᱚᱸ ᱠᱟᱱᱟ ᱠᱷᱤᱨᱯᱩᱨᱤ᱾ ᱚᱱᱟ ᱜᱷᱮᱨ ᱢᱮᱱᱟᱜ ᱜᱮᱭᱟ᱾ ᱦᱟᱛᱟᱣ ᱟᱵᱚᱱ ᱟᱨ ᱵᱚᱱ ᱚᱱᱛᱮ ᱵᱚᱱ ᱩᱰᱩᱠᱟ᱾ ᱦᱮᱸ᱾ ᱯᱟᱹᱪᱷᱞᱟᱹ ᱧᱚᱜ, ᱯᱟᱹᱪᱷᱞᱟᱹ ᱧᱚᱜ᱾ ᱱᱩᱭ ᱫᱚᱭ ᱧᱟᱢ ᱠᱟᱫᱟ 50 ᱴᱟᱠᱟ᱾ ᱢᱟ ᱱᱚᱛᱮ ᱨᱮ ᱛᱟᱦᱮᱱ ᱢᱮ, ᱧᱟᱢᱟᱢ᱾ ᱠᱷᱤᱨᱯᱩᱨᱤ ᱵᱟᱭ ᱯᱟᱲᱟᱣ ᱞᱮᱱᱟ, ᱩᱱᱤ ᱫᱚᱭ ᱡᱚᱨᱚ ᱛᱟᱭᱟ᱾ ᱱᱩᱭ ᱦᱚᱸᱭ ᱯᱟᱲᱟᱣ, ᱱᱩᱭ ᱦᱚᱸ ᱠᱟᱱᱟ ᱠᱷᱤᱨᱯᱩᱨᱤ᱾ ᱠᱷᱤᱨᱯᱩᱨᱤ᱾ ᱠᱷᱤᱨᱯᱩᱨᱤ, ᱦᱮᱸ ᱢᱟ᱾ ᱥᱟᱵ ᱢᱮ ᱟᱨᱚ, ᱢᱟ, ᱵᱟᱨᱦᱮ ᱥᱮᱫ᱾ ᱚᱠᱚᱭ ᱠᱚ ᱱᱩᱭᱟᱜ ᱦᱚᱸ ᱠᱟᱱᱟ ᱠᱷᱤᱨᱯᱩᱨᱤ ᱜᱮ᱾ ᱮᱴᱟᱜᱟᱜ ᱯᱮ ᱯᱟᱲᱟᱜᱼᱟ, ᱫᱟᱭᱟ ᱠᱟᱛᱮ ᱩᱱᱤ ᱫᱚ ᱟᱞᱚᱯᱮ ᱡᱚᱨᱚᱭᱟ᱾ ᱮᱱᱛᱮ ᱠᱷᱤᱨᱯᱩᱨᱤ᱾ ᱱᱩᱭᱟᱜ ᱦᱚᱸ ᱠᱟᱱᱟ ᱠᱷᱤᱨᱯᱩᱨᱤ᱾ ᱜᱤᱫᱽᱨᱟᱹ ᱚᱱᱛᱮ ᱥᱟᱵᱫᱷᱟᱱ ᱛᱮ ᱫᱚᱦᱚ ᱠᱟᱯᱮ, ᱨᱟᱜᱟ ᱠᱚ᱾ ᱪᱮᱫ ᱞᱟᱹᱜᱤᱫ ᱯᱮ ᱛᱚᱵᱮ ᱱᱚᱣᱟ ᱯᱮ ᱩᱫᱩᱜ ᱠᱟᱫᱟ ᱵᱚᱞᱮ ᱠᱷᱤᱨᱯᱩᱨᱤ ᱡᱚᱢ ᱵᱟᱞᱮ ᱡᱚᱢ? ᱦᱳᱭ᱾ ᱢᱟ ᱮᱠᱮᱱ ᱦᱚᱸ ᱠᱷᱤᱨᱯᱩᱨᱤ ᱦᱳ, ᱮᱠᱮᱱ ᱠᱷᱤᱨᱯᱩᱨᱤ ᱢᱮᱱᱟᱜᱼᱟ ᱥᱮ ᱪᱮᱫ? ᱢᱟ ᱟᱯᱮ ᱚᱠᱚᱭ ᱯᱮ ᱯᱟᱲᱟᱣᱱᱟ, ᱟᱯᱮᱭᱟᱜ ᱡᱟᱭᱜᱟ ᱛᱮ ᱪᱟᱞᱟᱜ ᱯᱮ᱾ ᱧᱮᱞ ᱛᱟᱭ ᱢᱮ᱾ ᱱᱚᱣᱟ ᱦᱚᱸ ᱠᱟᱱ ᱜᱮᱭᱟ ᱠᱷᱤᱨᱯᱩᱨᱤ᱾ ᱥᱤᱢᱟᱹᱱ ᱦᱮᱢᱵᱨᱚᱢ ᱰᱮᱵᱷᱤᱰ, ᱚᱠᱟᱨᱮ ᱢᱮᱱᱟᱢᱟ? ᱟᱢ ᱠᱟᱠᱟ ᱜᱟᱹᱰᱤ ᱴᱷᱮᱱ ᱮᱢ ᱤᱫᱤ ᱦᱚᱴᱚ ᱠᱟᱜ ᱪᱟᱹᱵᱤ᱾ ᱡᱟᱹᱵᱤᱱ᱾ ᱦᱮᱸ᱾ ᱱᱚᱣᱟ ᱦᱚᱸ ᱠᱟᱱ ᱜᱮᱭᱟ ᱠᱷᱤᱨᱯᱩᱨᱤ, ᱮᱠᱮᱱ ᱠᱷᱤᱨᱯᱩᱨᱤ ᱠᱟᱱᱟ ᱥᱮ ᱪᱮᱫ? ᱦᱮᱸ᱾ ᱟᱨ ᱱᱤᱭᱟᱹ ᱛᱟᱭᱚᱢ ᱨᱮᱭᱟᱜ ᱜᱟᱛᱮ, ᱭᱟᱱᱤ ᱯᱷᱟᱭᱱᱟᱞ ᱜᱟᱛᱮ ᱞᱟᱹᱜᱤᱫ ᱱᱚᱣᱟ ᱦᱚᱸ ᱠᱟᱱ ᱜᱮᱭᱟ ᱠᱷᱤᱨᱯᱩᱨᱤ᱾ ᱵᱟᱱᱟᱨ ᱠᱮᱯᱴᱮᱱ ᱟᱥᱚᱜ ᱠᱟᱱᱟ ᱟᱵᱮᱱ ᱨᱮᱱ ᱠᱷᱮᱞᱳᱰᱤᱭᱟᱹ ᱠᱚᱲᱟ ᱠᱚ ᱦᱚᱲ ᱨᱮ ᱛᱟᱭᱱᱟᱛ ᱠᱚᱣᱟ᱾ ᱡᱮᱭᱥᱮ ᱱᱚᱣᱟ ᱜᱟᱛᱮ ᱢᱩᱪᱟᱹᱫᱚᱜᱼᱟ᱾ ᱦᱮᱸ, ᱦᱮᱸ, ᱟᱨ ᱡᱚᱛᱚ ᱦᱚᱲ ᱴᱷᱮᱱ ᱟᱨᱮᱡ ᱢᱮᱱᱟᱜᱼᱟ, ᱯᱷᱤᱞᱰ ᱵᱚᱱ ᱱᱚᱣᱟ ᱫᱚ ᱠᱟᱱᱟ 50 ᱴᱟᱠᱟ᱾ ᱮᱢ ᱠᱟᱛᱟᱭ ᱢᱮ, 60 ᱴᱟᱠᱟ᱾ ᱮᱢ ᱠᱟᱛᱟᱭ ᱢᱮ ᱩᱱᱤ 60 ᱴᱟᱠᱟ᱾ ᱦᱳᱭ, ᱢᱟ ᱱᱚᱛᱮ ᱢᱮ᱾ ᱢᱤᱫᱴᱟᱝ 50 ᱴᱟᱠᱟ ᱥᱮᱫ ᱥᱚᱢᱚᱭ ᱢᱮ᱾ ᱦᱮᱸ, ᱢᱟ ᱦᱟᱹᱱᱤ, ᱢᱟ ᱦᱟᱹᱱᱤ, ᱢᱟ᱾ ᱦᱮᱸ, ᱱᱚᱣᱟ ᱦᱚᱸ ᱠᱟᱱᱟ ᱠᱷᱤᱨᱯᱩᱨᱤ, ᱟᱹᱰᱤ ᱰᱷᱮᱨ ᱠᱷᱤᱨᱯᱩᱨᱤ᱾ ᱤᱧᱟᱹᱜ ᱩᱱᱤᱴᱟᱜ ᱜᱮ ᱡᱚᱨᱚᱜ ᱠᱟᱱᱟ ᱧᱩᱛᱩᱢ ᱟᱸᱡᱚᱢ ᱛᱮᱢᱟ᱾ ᱱᱩᱭ ᱦᱚᱸᱭ ᱯᱟᱲᱟᱣ ᱠᱟᱱᱟ ᱠᱷᱤᱨᱯᱩᱨᱤ ᱜᱮ᱾ ᱦᱮᱸ, ᱢᱟ, ᱟᱯᱟᱱ ᱟᱹᱯᱤᱱ ᱡᱟᱭᱜᱟ ᱛᱮᱵᱚᱱ ᱪᱟᱞᱟᱜᱼᱟ᱾ ᱢᱟᱹᱨᱤᱪ ᱛᱮᱱᱟᱜ ᱦᱚᱸ ᱞᱟᱹᱭ ᱢᱮ, ᱤᱧᱟᱹᱜ ᱩᱞᱤ ᱫᱟᱜ ᱡᱚᱨᱚᱜ ᱠᱟᱱᱟ᱾ ᱟᱭᱳ ᱜᱚ, ᱱᱩᱭ ᱢᱟ ᱥᱤᱢ ᱥᱟᱺᱰᱤ ᱯᱟᱲᱟᱣ ᱮᱱᱟ, 200 ᱴᱟᱠᱟ ᱱᱩᱭᱟᱜ᱾ ᱢᱟ, ᱟᱢ ᱦᱟᱸ ᱱᱟᱰᱮ᱾ ᱚᱠᱚᱭ ᱠᱟᱱᱟᱭ 200 ᱴᱟᱠᱟ, ᱩᱱᱤ ᱛᱤ ᱛᱩᱞ ᱢᱮ᱾ ᱛᱤ ᱠᱩᱴᱩᱢ ᱢᱮᱥᱮ, ᱞᱮᱸᱜᱟ ᱛᱤ᱾ ᱛᱤ ᱠᱩᱴᱩᱢ᱾ ᱛᱤ ᱛᱩᱞ ᱢᱮ᱾ ᱟᱢ, ᱦᱮᱸ, ᱱᱩᱭ ᱦᱚᱸ ᱡᱚᱢᱟᱜ ᱜᱮ ᱠᱷᱤᱨᱯᱩᱨᱤ᱾ 200 ᱴᱟᱠᱟ ᱨᱮᱱ ᱦᱚᱠᱫᱟᱨ ᱠᱟᱱᱟ᱾ ᱠᱷᱤᱨ ᱯᱩᱲᱤ᱾ ᱱᱩᱭ ᱦᱚᱸ ᱠᱷᱤᱨ ᱯᱩᱲᱤ ᱢᱟᱭ ᱪᱤᱠᱟ ᱠᱮᱫ ᱫᱚ᱾ ᱠᱷᱤᱨ ᱯᱩᱲᱤ ᱛᱤᱱᱟᱹᱜ ᱵᱟᱝᱞᱮ ᱡᱚᱢᱟ, ᱦᱮᱸ᱾ ᱠᱟᱜᱚᱡᱽ, ᱠᱟᱜᱚᱡᱽ ᱛᱟᱢ? ᱡᱚᱛᱚ ᱠᱟᱱᱟ ᱥᱮ? ᱠᱷᱤᱨ ᱯᱩᱲᱤ ᱠᱟᱱ ᱜᱮᱭᱟ ᱛᱚ? ᱠᱷᱤᱨ ᱯᱩᱲᱤ ᱠᱟᱱᱟ᱾ ᱵᱟᱠᱷᱟᱡ ᱮᱴᱟᱜᱟᱜ ᱮᱢᱟᱹᱧ ᱢᱮ᱾ ᱠᱟᱜᱚᱡᱽ᱾ ᱡᱟᱭᱜᱟ ᱵᱚᱱ ᱠᱷᱟᱹᱞᱤᱭᱟ᱾ ᱛᱟᱦᱞᱮ ᱯᱷᱤᱞᱰ ᱵᱚᱱ ᱠᱷᱟᱹᱞᱤᱭᱟ᱾ ᱠᱷᱤᱨ ᱯᱩᱲᱤ᱾ ᱟᱨ ᱯᱟᱥᱮ ᱯᱚᱭᱥᱟ ᱠᱟᱱ ᱫᱩᱸᱫᱷᱤ᱾ ᱦᱮᱸ, ᱟᱫᱚ ᱯᱟᱥᱮ ᱯᱚᱭᱥᱟ ᱠᱟᱱ᱾ ᱱᱚᱛᱮ ᱢᱮ ᱵᱟᱹᱦᱩ᱾ ᱱᱩᱭᱟᱜ ᱦᱚᱸ ᱠᱩᱥᱤ᱾ ᱟᱨ ᱱᱩᱭ ᱟᱡ ᱡᱟᱶᱟᱭ ᱦᱚᱸ ᱠᱩᱥᱤ ᱠᱚᱜ ᱢᱟ᱾ ᱥᱮᱠᱮᱱᱰ᱾ ᱟᱨ ᱥᱮᱠᱮᱱᱰ᱾ ᱥᱮᱠᱮᱱᱰ 100᱾ ᱥᱮᱠᱮᱱᱰ 100᱾ ᱟᱨ ᱛᱮᱥᱟᱨ ᱟᱨ ᱛᱷᱟᱨᱰ ᱦᱚᱸ᱾ ᱯᱟᱸᱪ ᱡᱟᱯᱟᱜ ᱫᱟᱹᱲ ᱨᱮ ᱛᱤᱱᱟᱹᱜ ᱵᱷᱟᱜᱽ ᱵᱚᱱ ᱦᱟᱛᱟᱣ ᱞᱮᱫ ᱟᱨ ᱵᱚᱱ ᱡᱤᱛᱟᱹᱣ ᱟᱠᱟᱱ ᱵᱟᱵᱩᱞᱟᱞ ᱢᱟᱨᱟᱱᱰᱤ ᱤᱞᱟᱹᱠ ᱨᱮᱱ ᱯᱨᱚᱫᱤᱯ᱾